ᱫᱩᱛᱟᱜ ᱥᱚᱢᱵᱟᱫ, ᱞᱩᱠᱟᱹᱥ ᱮ ᱚᱞ ᱟᱠᱟᱫ ᱵᱷᱟᱹᱜᱤ ᱥᱚᱢᱵᱟᱫ 1 ᱦᱟᱹᱴᱤᱧ ᱨᱮᱭᱟᱜ 26 ᱠᱷᱚᱱ 38 ᱦᱟᱹᱴᱤᱧ ᱦᱟᱹᱵᱤᱡ᱾ ᱛᱩᱨᱩᱭ ᱪᱟᱸᱫᱳ ᱨᱮ ᱜᱟᱵᱨᱤᱭᱮᱞ ᱫᱩᱛ ᱫᱚ ᱤᱥᱥᱚᱨ ᱦᱚᱛᱮᱛᱮ ᱜᱟᱹᱞᱤᱞᱤᱭᱟᱹ ᱨᱮᱭᱟᱜ ᱱᱟᱡᱟᱨᱮᱛ ᱧᱩᱛᱩᱢᱟᱱᱟᱜ ᱱᱟᱜᱽᱨᱟ ᱦᱟᱛᱮ ᱢᱤᱫᱴᱮᱱ ᱰᱟᱺᱜᱩᱣᱟᱹ ᱠᱩᱲᱤ ᱴᱷᱮᱱᱮ ᱠᱩᱞ ᱚᱪᱚᱭᱮᱱᱟ, ᱚᱠᱚᱭ ᱫᱚ ᱫᱟᱣᱩᱫ ᱫᱚᱥ ᱨᱮᱱ ᱡᱳᱥᱮᱯ ᱧᱩᱛᱩᱢᱟᱱᱤᱡ ᱦᱚᱲ ᱛᱩᱞᱩᱡ ᱦᱚᱨᱚᱜ ᱪᱤᱠᱷᱟᱹᱣᱱᱟ ᱛᱟᱦᱮᱸ ᱠᱟᱱ᱾ ᱩᱱᱤ ᱰᱟᱺᱜᱩᱣᱟᱹ ᱠᱩᱲᱤ ᱫᱚ ᱢᱟᱹᱨᱤᱭᱟᱹ᱾ ᱫᱩᱛ ᱫᱚ ᱩᱱᱤ ᱴᱷᱮᱱ ᱵᱚᱞᱚ ᱠᱟᱛᱮᱭᱮ ᱢᱮᱛᱟᱫᱮᱭᱟ, ᱮ ᱥᱟᱹᱦᱟᱹᱭᱛᱮ ᱯᱮᱨᱮᱡ ᱟᱠᱟᱱᱤᱡ, ᱡᱚᱦᱟᱨ, ᱯᱨᱚᱵᱷᱩ ᱟᱢ ᱥᱟᱶᱛᱮ ᱢᱮᱱᱟᱭᱟ᱾ ᱱᱚᱣᱟ ᱠᱟᱛᱷᱟ ᱟᱸᱡᱚᱢ ᱛᱮ ᱩᱱᱤ ᱫᱚᱭ ᱟᱸᱫᱩᱜ ᱢᱟᱸᱫᱩᱜ ᱮᱱᱟ ᱟᱨᱮ ᱦᱩᱫᱤᱥᱮᱱᱟ, ᱱᱚᱣᱟ ᱫᱚ ᱪᱮᱫ ᱞᱮᱠᱟ ᱡᱚᱦᱟᱨ ᱠᱟᱱ ᱵᱟᱝ? ᱠᱷᱟᱱ ᱫᱩᱛ ᱫᱚ ᱩᱱᱤᱭᱮ ᱢᱮᱛᱟᱫᱮᱭᱟ, ᱮ ᱢᱟᱹᱨᱤᱭᱟᱹ, ᱟᱞᱚᱢ ᱵᱚᱛᱚᱨᱚᱜᱼᱟ, ᱮᱱᱛᱮ ᱤᱥᱥᱚᱨ ᱴᱷᱮᱱ ᱠᱷᱚᱱ ᱥᱟᱹᱦᱟᱹᱭᱮᱢ ᱧᱟᱢ ᱟᱠᱟᱫᱟ᱾ ᱧᱮᱞ ᱢᱮ, ᱟᱢ ᱫᱚᱢ ᱵᱷᱟᱹᱨᱛᱤ ᱦᱚᱲᱢᱚᱜᱼᱟ ᱟᱨ ᱢᱤᱫᱴᱮᱱ ᱠᱚᱲᱟ ᱜᱤᱫᱽᱨᱟᱹᱢ ᱡᱟᱱᱟᱢᱮᱭᱟ ᱟᱨ ᱩᱱᱤᱭᱟᱜ ᱧᱩᱛᱩᱢ ᱫᱚ ᱡᱤᱥᱩᱢ ᱫᱚᱦᱚᱭ ᱛᱟᱭᱟ᱾ ᱩᱱᱤ ᱫᱚ ᱢᱟᱨᱟᱝ ᱮ ᱦᱩᱭᱩᱜᱼᱟ ᱟᱨ ᱪᱚᱴ ᱩᱛᱟᱹᱨ ᱨᱮᱱ ᱦᱚᱯᱚᱱᱮ ᱧᱩᱢᱩᱜᱼᱟ᱾ ᱯᱨᱚᱵᱷᱩ ᱤᱥᱥᱚᱨ ᱫᱚ ᱩᱱᱤ ᱟᱡ ᱟᱯᱟᱛ ᱫᱟᱣᱩᱫᱟᱜ ᱥᱤᱝᱦᱟᱥᱚᱱᱮ ᱮᱢᱟᱭᱟ᱾ ᱩᱱᱤ ᱫᱚ ᱡᱟᱠᱚᱵ ᱜᱩᱥᱴᱤ ᱨᱮ ᱡᱟᱭᱡᱩᱜᱮ ᱨᱟᱡᱚᱜᱼᱟ ᱟᱨ ᱩᱱᱤᱭᱟᱜ ᱨᱟᱡᱽ ᱫᱚ ᱚᱦᱚ ᱢᱩᱪᱟᱹᱫᱚᱜ ᱛᱟᱭ᱾ ᱢᱟᱹᱨᱤᱭᱟᱹ ᱫᱚ ᱫᱩᱛᱮ ᱢᱮᱛᱟᱫᱮᱭᱟ, ᱢᱮᱱᱠᱷᱟᱱ ᱱᱚᱣᱟ ᱫᱚ ᱪᱮᱫ ᱞᱮᱠᱟᱛᱮ ᱦᱩᱭᱩᱜᱼᱟ? ᱮᱱᱛᱮ ᱤᱧ ᱢᱟ ᱦᱮᱨᱮᱞ ᱢᱟ ᱵᱟᱹᱧ ᱵᱟᱰᱟᱭᱮ᱾ ᱠᱷᱟᱱ ᱜᱮ ᱫᱩᱛᱮ ᱨᱚᱲ ᱨᱩᱣᱟᱹᱲ ᱠᱮᱫᱟ, ᱥᱚᱱᱚᱛ ᱟᱛᱢᱟ ᱟᱢ ᱨᱮᱭᱮ ᱦᱤᱡᱩᱜᱼᱟ ᱟᱨ ᱪᱚᱴ ᱩᱛᱟᱹᱨᱤᱡ ᱨᱮᱭᱟᱜ ᱫᱟᱲᱮ ᱜᱮᱭᱮ ᱩᱢᱩᱞ ᱢᱮᱭᱟ᱾ ᱚᱱᱟ ᱤᱭᱟᱹᱛᱮ ᱟᱢ ᱠᱷᱚᱱ ᱡᱟᱱᱟᱢᱚᱜᱤᱡ ᱫᱚ ᱥᱚᱱᱚᱛ ᱛᱮ ᱦᱩᱭᱩᱜᱼᱟ ᱟᱨ ᱤᱥᱥᱚᱨ ᱦᱚᱯᱚᱱᱮ ᱵᱤᱠᱟᱹᱜᱼᱟ᱾ ᱟᱨ ᱧᱮᱞ ᱢᱮ, ᱟᱢᱨᱮᱱ ᱯᱮᱲᱟ ᱮᱞᱤᱡᱟᱵᱮᱛ ᱦᱚᱸ ᱵᱩᱰᱷᱤ ᱯᱟᱹᱨᱤᱭᱮ ᱵᱷᱟᱹᱨᱛᱤ ᱦᱚᱲᱢᱚᱜᱼᱟ, ᱟᱨ ᱵᱟᱹᱡᱷᱤ ᱠᱚ ᱢᱮᱛᱟᱭᱤᱡ ᱫᱚ ᱛᱩᱨᱩᱭ ᱪᱟᱸᱫᱚ ᱨᱮᱭᱟᱜ ᱢᱮᱱᱟᱜ ᱛᱟᱭᱟ᱾ ᱮᱱᱛᱮ ᱤᱥᱥᱚᱨ ᱞᱟᱹᱜᱤᱫ ᱵᱟᱝ ᱦᱩᱭ ᱫᱟᱲᱮᱭᱟᱜᱼᱟ ᱫᱚ ᱪᱮᱫ ᱦᱚᱸ ᱵᱟᱹᱱᱩᱜ ᱟᱱᱟ᱾ ᱢᱟᱹᱨᱤᱭᱟᱹ ᱫᱚᱭ ᱢᱮᱱ ᱠᱮᱫᱟ, ᱤᱧ ᱫᱚ ᱯᱨᱚᱵᱷᱩ ᱨᱮᱱ ᱠᱟᱹᱲᱢᱤ, ᱟᱢᱟᱜ ᱨᱚᱲ ᱞᱮᱠᱟ ᱜᱮ ᱦᱩᱭᱩᱜ ᱢᱟ᱾ ᱟᱨ ᱫᱩᱛ ᱫᱚ ᱩᱱᱤ ᱴᱷᱮᱱ ᱠᱷᱚᱱᱮ ᱪᱟᱞᱟᱣ ᱮᱱᱟ᱾